ᱢᱟᱱᱮ ᱩᱫ ᱯᱚᱠᱚᱲᱟ᱾ ᱱᱤᱛᱚᱜ ᱢᱟᱧᱪᱩᱨᱤᱭᱟᱱ ᱴᱨᱟᱭ᱾ ᱤᱱᱟᱹ ᱠᱤᱪᱷᱩ ᱪᱮᱫ ᱦᱚᱸ ᱠᱷᱟᱥ ᱵᱟᱹᱪᱩᱜ᱾ ᱛᱚ ᱴᱮᱥᱴ ᱠᱟᱛᱮ ᱧᱮᱞ ᱞᱟᱹᱜᱤᱫ ᱢᱤᱫᱴᱟᱝ ᱯᱚᱲᱚ ᱯᱤᱴᱷᱟᱹ ᱟᱨ ᱢᱤᱫᱴᱟᱝ ᱫᱚ ᱪᱷᱮᱱᱟ ᱠᱟᱠᱲᱟ᱾ ᱵᱩᱡᱷᱟᱹᱣ ᱠᱮᱫᱟᱹᱧ, ᱢᱟᱱᱮ ᱚᱲᱟᱜ ᱨᱮ ᱚᱠᱟ ᱵᱮᱱᱟᱣ ᱜᱤᱧ ᱛᱚ ᱥᱩᱡᱤ ᱛᱮ, ᱚᱱᱠᱟ ᱴᱟᱭᱤᱯ ᱜᱮ ᱢᱟᱱᱮ ᱴᱮᱥᱴ ᱦᱤᱡᱩᱜ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱟ ᱞᱤᱧ᱾ ᱟᱨ ᱯᱨᱟᱭ ᱛᱚ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱜᱮᱭᱟᱞᱤᱧ, ᱢᱮᱱᱠᱷᱟᱱ ᱛᱮᱦᱮᱧ ᱫᱚ ᱥᱤᱸᱜᱟᱹᱲ ᱵᱮᱲᱟ, ᱥᱤᱸᱜᱟᱹᱲ ᱟᱹᱣᱨᱤ ᱦᱩᱭᱩᱜᱼᱟ, ᱱᱤᱛᱚᱜ ᱛᱟᱨᱟᱥᱤᱧ ᱟᱨᱠᱤ, 4ᱴᱟ ᱜᱟᱱ ᱵᱟᱡᱟᱜ ᱠᱟᱱᱟ᱾ ᱟᱨ ᱱᱤᱛᱚᱜ ᱱᱚᱣᱟ ᱥᱟᱡ ᱥᱟᱯᱲᱟᱣ ᱠᱟᱛᱮ ᱨᱮᱰᱤ᱾ ᱛᱮᱦᱮᱧ ᱥᱮᱱᱚᱜ ᱠᱟᱱᱟᱞᱮ ᱠᱟᱹᱴᱤᱡ ᱪᱩᱞᱩᱝ ᱰᱚᱠᱴᱚᱨ ᱴᱷᱮᱱ, ᱱᱩᱭ ᱠᱟᱹᱴᱤᱡ ᱪᱩᱞᱩᱝ ᱪᱮᱠᱟᱯ ᱛᱟᱨᱟᱭᱟᱞᱤᱧ᱾ ᱟᱨ ᱥᱟᱶᱛᱮ ᱢᱤᱫᱴᱟᱝ ᱢᱮᱞᱟ ᱵᱟᱹᱭᱥᱟᱹᱣ ᱠᱟᱱᱟ ᱱᱚᱰᱮ, ᱚᱱᱟ ᱢᱮᱞᱟ ᱦᱚᱸ ᱠᱟᱹᱴᱤᱡ ᱪᱩᱞᱩᱝ ᱧᱮᱞ ᱛᱟᱨᱟᱭᱟᱞᱤᱧ᱾ ᱟᱨ ᱥᱳᱱᱟ ᱫᱚ ᱦᱤᱡᱩᱜ ᱠᱟᱱᱟ ᱱᱟᱜ, ᱚᱸᱰᱮ ᱜᱟᱹᱰᱤ ᱟᱹᱪᱩᱨᱮᱜᱼᱟᱭ᱾ ᱱᱚᱰᱮ ᱵᱟᱞᱮᱥᱚᱨ ᱨᱮᱢᱟ ᱟᱹᱰᱤ ᱜᱟᱱ ᱢᱮᱞᱟ ᱛᱟᱦᱮᱱ ᱜᱮᱭᱟ᱾ ᱟᱨ ᱠᱤᱪᱷᱩ ᱫᱤᱱ ᱞᱟᱦᱟ ᱨᱮᱜᱮ ᱧᱮᱞ ᱞᱮᱜᱼᱟ ᱯᱮ, ᱢᱤᱫᱴᱟᱝ ᱥᱚᱨᱴᱥ ᱵᱷᱤᱰᱤᱭᱳ ᱨᱮ ᱟᱲᱟᱜ ᱞᱮᱜᱼᱟᱹᱧ, ᱢᱚᱦᱳᱛᱥᱚᱵ, ᱵᱟᱞᱮᱥᱚᱨ ᱢᱚᱦᱳᱛᱥᱚᱵ᱾ ᱚᱱᱟ ᱪᱟᱵᱟ ᱯᱚᱨᱮ ᱯᱚᱨᱮ ᱜᱮ ᱟᱵᱟᱨ ᱢᱮᱞᱟ ᱢᱤᱫᱴᱟᱝ ᱪᱟᱹᱞᱩ ᱟᱠᱟᱱᱟ᱾ ᱱᱤᱛᱚᱜ ᱫᱚ ᱵᱟᱨᱭᱟ ᱯᱮᱭᱟ ᱡᱟᱭᱜᱟ ᱨᱮ ᱪᱟᱹᱞᱩᱜ ᱠᱟᱱᱟ᱾ ᱛᱮᱦᱮᱧ ᱪᱮᱫ ᱢᱮᱞᱟ ᱨᱮ ᱥᱮᱱᱚᱜ ᱟᱞᱟᱝ? ᱥᱟᱱᱟᱢ ᱠᱚᱜᱮ ᱡᱚᱦᱟᱨ᱾ ᱢᱮᱞᱟ ᱫᱚ ᱤᱧ ᱦᱚᱸ ᱦᱤᱲᱤᱧ ᱪᱟᱵᱟ ᱟᱠᱟᱫᱟᱹᱧ᱾ ᱚᱱᱟ ᱫᱚ ᱵᱚᱫᱷᱮ ᱯᱚᱞᱤᱥᱨᱤ ᱢᱮᱞᱟ ᱵᱚᱫᱷᱮ᱾ ᱪᱚᱞᱚ ᱪᱟᱞᱟᱣ ᱞᱮᱠᱷᱟᱱ ᱧᱮᱞᱟ᱾ ᱧᱮᱞ ᱟᱠᱟᱫᱟᱹᱧ ᱠᱷᱟᱹᱞᱤ ᱵᱷᱟᱭ᱾ ᱮᱭ, ᱟᱨ ᱜᱟᱹᱰᱤ ᱨᱮᱱᱟᱜ ᱪᱮᱫ ᱚᱵᱚᱥᱛᱷᱟ ᱥᱳᱱᱟ? ᱥᱟᱯᱷᱟ ᱵᱟᱝ ᱥᱟᱯᱷᱟ ᱟᱠᱟᱱᱟ, ᱫᱷᱩᱲᱤ ᱜᱮ ᱧᱮᱞᱚᱜ ᱠᱟᱱᱟ᱾ ᱟᱨ ᱛᱮᱦᱮᱧ ᱥᱟᱯᱷᱟ ᱛᱟᱦᱮᱸ ᱞᱮᱱᱟ, ᱠᱤᱱᱛᱩ ᱠᱟᱹᱴᱤᱡ ᱪᱩᱞᱩᱝ ᱰᱟᱠᱛᱚᱨ ᱠᱷᱟᱱᱟ ᱪᱟᱞᱟᱜ᱾ ᱛᱚ ᱴᱷᱤᱠ ᱜᱮᱭᱟ, ᱫᱩᱲᱩᱵ ᱞᱮᱜᱮ ᱞᱤᱧ, ᱦᱮᱸ? ᱦᱚᱸ, ᱦᱚᱸ᱾ ᱡᱟᱹᱯᱤᱫ ᱠᱮᱜᱼᱟᱭ? ᱦᱮᱡ ᱦᱮᱡ ᱛᱮ ᱡᱟᱹᱯᱤᱫ ᱦᱩᱭ ᱠᱮᱜᱼᱟᱭ ᱵᱤᱴᱤ ᱫᱚ, ᱟᱨ ᱟᱹᱞᱤᱧ ᱫᱚ 3ᱴᱟ ᱡᱟᱠᱚ ᱛᱮᱦᱮᱧ ᱵᱟᱭ ᱡᱟᱹᱯᱤᱫ ᱟᱠᱟᱫᱟ᱾ ᱦᱳᱭ᱾ ᱡᱮ ᱵᱮᱨᱮᱫ ᱟᱠᱟᱱᱟ, ᱡᱮ ᱵᱮᱨᱮᱫ ᱟᱠᱟᱱᱟ᱾ ᱟᱨ ᱧᱮᱞ ᱢᱮᱥᱮ, ᱢᱩ ᱛᱚᱯᱚᱫ ᱟᱠᱟᱱᱟᱭ᱾ ᱱᱚᱣᱟ ᱛᱮ ᱴᱷᱤᱠ ᱜᱮᱭᱟ᱾ ᱟᱢ ᱪᱮᱫ ᱞᱮᱠᱟ ᱪᱚ ᱢᱤᱫᱴᱟᱝ ᱥᱟᱵ ᱜᱮᱭᱟᱢ ᱵᱟᱝ? ᱢᱩᱴᱟ ᱞᱟᱜᱟᱣ ᱦᱚᱪᱚᱭ ᱢᱮ᱾ ᱦᱳᱭ, ᱤᱧ ᱜᱮ ᱦᱮᱢᱮ ᱠᱟᱹᱱᱟᱹᱧ, ᱜᱤᱛᱤᱡ ᱠᱟᱜ ᱠᱟᱹᱱᱟᱹᱧ᱾ ᱦᱳᱭ᱾ ᱱᱤᱛᱚᱜ ᱠᱟᱹᱴᱤᱡ ᱪᱩᱞᱩᱝ ᱰᱟᱠᱛᱚᱨ ᱥᱟᱞᱟᱜ ᱨᱚᱯᱚᱲ ᱞᱮᱜᱮ ᱞᱮ, ᱛᱟᱨᱯᱚᱨᱮ ᱪᱮᱫ ᱠᱚ ᱦᱩᱭᱩᱜ ᱠᱟᱱᱟ ᱫᱮᱠᱷᱤ᱾ ᱟᱹᱰᱤ ᱫᱤᱱ ᱠᱷᱚᱱ ᱦᱤᱡᱩᱜ ᱟᱹᱞᱤᱧ, ᱦᱤᱡᱩᱜ ᱟᱹᱞᱤᱧ, ᱵᱟᱹᱞᱤᱧ ᱦᱮᱡ ᱟᱠᱟᱱᱟ ᱞᱤᱧ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱟᱨ ᱛᱮᱦᱮᱧ ᱱᱚᱣᱟ ᱫᱤᱥᱟᱱᱳ ᱨᱮᱱᱟᱜ ᱯᱟᱥᱛᱟ ᱵᱮᱱᱟᱣᱤᱧ ᱫᱤᱥᱟᱱᱳ ᱨᱮᱱᱟᱜ ᱜᱮ ᱯᱤᱭᱳᱨ ᱚᱞᱤᱵᱷ ᱚᱭᱮᱞ ᱛᱮ᱾ ᱟᱨ ᱱᱚᱣᱟ classic olive oil ideal for sautéing, grilling ᱟᱨ ᱥᱟᱶᱛᱮ ᱩᱛᱩ ᱦᱚᱸ ᱪᱚᱸᱫᱟ ᱫᱟᱲᱮᱭᱟᱜᱼᱟ ᱵᱚᱱ᱾ ᱟᱨ ᱥᱟᱶᱛᱮ ᱵᱮᱵᱤᱭᱟᱜ ᱵᱚᱰᱤ ᱦᱚᱸ ᱢᱟᱥᱟᱡᱽ ᱫᱟᱲᱮᱭᱟᱜᱼᱟ ᱵᱚᱱ ᱱᱚᱣᱟ ᱥᱩᱱᱩᱢ ᱛᱮᱜᱮ᱾ ᱟᱨ ᱱᱚᱣᱟ ᱥᱩᱱᱩᱢ ᱨᱮ ᱢᱮᱱᱟᱜᱼᱟ ᱮᱱᱴᱤ ᱚᱠᱥᱤᱰᱮᱱᱴᱥ, ᱦᱟᱭ ᱜᱩᱰ ᱯᱷᱮᱴᱥ ᱟᱨ ᱥᱟᱶᱛᱮ ᱡᱤᱨᱳ ᱠᱳᱞᱮᱥᱴᱮᱨᱚᱞ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱫᱤᱥᱟᱱᱳ ᱨᱮᱱᱟᱜ ᱯᱟᱥᱛᱟ ᱟᱨ ᱚᱞᱤᱵᱷ ᱚᱭᱮᱞ ᱡᱩᱫᱤ ᱟᱯᱮ ᱠᱩᱥᱤ ᱠᱟᱱᱟ ᱯᱮ, ᱛᱚ ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱱᱚᱣᱟ ᱵᱟᱨᱭᱟ ᱯᱨᱚᱰᱟᱠᱴ ᱜᱮ ᱦᱟᱛᱟᱣ ᱫᱟᱲᱮᱭᱟᱜᱼᱟ ᱯᱮ᱾ ᱰᱚᱠᱴᱚᱨ ᱠᱚ ᱫᱮᱠᱷᱟ ᱵᱟᱲᱟ ᱠᱟᱛᱮ ᱱᱤᱛᱚᱜ ᱦᱮᱡ ᱥᱮᱴᱮᱨ ᱠᱟᱱᱟᱞᱮ, ᱢᱟᱱᱮ ᱛᱮᱦᱮᱧ ᱜᱮ ᱢᱮᱞᱟ ᱫᱚ ᱮᱛᱚᱦᱚᱵ ᱟᱠᱟᱱᱟ, ᱚᱱᱟ ᱠᱷᱟᱹᱛᱤᱨ ᱛᱮ ᱟᱹᱣᱲᱤ ᱯᱩᱨᱟᱹᱯᱩᱨᱤ ᱥᱚᱡᱟᱨ ᱟᱠᱚ ᱟᱨᱠᱤ᱾ ᱪᱮᱫ ᱢᱮᱞᱟ ᱱᱚᱣᱟ ᱛᱚ ᱞᱟᱹᱭ ᱢᱮ, ᱠᱩᱞᱤ ᱢᱟ ᱡᱚᱛᱚ᱾ ᱪᱮᱫ ᱢᱮᱞᱟ ᱞᱟᱹᱭ ᱠᱮᱭᱟᱢ? ᱪᱮᱫ? ᱠᱚᱥᱚᱢᱵᱚ᱾ ᱠᱚᱥᱚᱢᱵᱚ ᱢᱮᱞᱟ᱾ ᱛᱚ ᱪᱚᱞᱚ ᱦᱤᱡᱩᱜ ᱯᱮ ᱟᱯᱮ᱾ ᱯᱚᱞᱤᱥᱨᱤ ᱟᱨ ᱮᱭ ᱞᱟᱭᱤᱴ ᱡᱩᱞ ᱠᱮᱜᱼᱟ ᱠᱚ᱾ ᱦᱮᱡ ᱢᱟ ᱦᱮᱡ ᱠᱟᱱᱟᱞᱤᱧ, ᱢᱮᱱᱠᱷᱟᱱ ᱛᱮᱦᱮᱧ ᱫᱚᱠᱟᱱ ᱠᱚ ᱯᱩᱨᱟᱹᱯᱩᱨᱤ ᱫᱚ ᱵᱟᱠᱚ ᱵᱟᱹᱭᱥᱟᱹᱣ ᱟᱠᱟᱫ ᱠᱚ᱾ ᱱᱤᱛᱚᱜ ᱫᱚ ᱢᱟᱱᱮ ᱞᱟᱜᱟᱭᱮᱫᱼᱟ ᱠᱚ ᱛᱮᱦᱮᱧ ᱟᱨᱠᱤ᱾ ᱦᱳᱭ᱾ ᱛᱚ ᱛᱮᱦᱮᱧ ᱠᱟᱹᱴᱤᱡ ᱪᱩᱞᱩᱝ ᱪᱮᱛᱟᱱ ᱪᱮᱛᱟᱱ ᱧᱮᱞ ᱠᱟᱛᱮ ᱨᱩᱣᱟᱹᱲᱟᱞᱤᱧ ᱱᱟᱦᱟᱜ᱾ ᱮᱢᱱᱤ ᱛᱚ ᱱᱩᱭᱟᱜ ᱦᱚᱲᱢᱚᱴᱟ ᱠᱟᱹᱴᱤᱡ ᱢᱟᱱᱮ ᱵᱮᱥ ᱵᱟᱹᱱᱩᱜ ᱛᱟᱭᱟ ᱟᱨᱠᱤ᱾ ᱛᱚ ᱨᱩᱣᱟᱹᱲᱟᱞᱤᱧ ᱱᱟᱦᱟᱜ, ᱟᱨ ᱢᱤᱫ ᱫᱤᱱ ᱦᱤᱡᱩᱜ ᱟᱹᱞᱤᱧ ᱱᱟᱦᱟᱜ᱾ ᱱᱤᱛᱚᱜ ᱢᱟ ᱛᱟᱦᱮᱱ ᱠᱟᱱᱟ ᱱᱟᱦᱟᱜ ᱱᱚᱣᱟ ᱢᱮᱞᱟ ᱱᱟ᱾ ᱦᱳᱭ᱾ ᱛᱚ ᱦᱳᱭ᱾ 28 ᱛᱟᱹᱨᱤᱠᱷ ᱫᱷᱟᱹᱵᱤᱡ ᱢᱮᱱᱟᱜᱼᱟ᱾ ᱛᱚᱵᱮ ᱛᱮᱦᱮᱧ ᱢᱤᱫᱴᱟᱝ ᱡᱤᱱᱤᱥ ᱵᱮᱥ, ᱛᱮᱦᱮᱧ ᱫᱚ ᱯᱩᱨᱟᱹ ᱯᱷᱟᱸᱠᱟ ᱯᱷᱟᱸᱠᱟ᱾ ᱦᱳᱭ᱾ ᱟᱨ ᱢᱮᱞᱟ ᱨᱮ ᱦᱮᱡ ᱞᱮᱠᱷᱟᱱ ᱠᱟᱹᱴᱤᱡ ᱟᱨᱮ ᱯᱷᱟᱸᱠᱟ ᱢᱟᱱᱮ ᱪᱮᱫ ᱦᱚᱸ ᱵᱟᱹᱪᱩᱜ ᱫᱚ, ᱟᱹᱣᱨᱤ ᱮᱛᱚᱦᱚᱵ ᱫᱚᱠᱚ᱾ ᱦᱳᱭ, ᱵᱟᱝᱠᱷᱟᱱ ᱢᱟ ᱢᱮᱞᱟ ᱨᱮᱢᱟ ᱯᱩᱨᱟᱹ ᱵᱷᱤᱲᱚᱜᱼᱟ ᱱᱟᱦᱟᱜ᱾ ᱦᱮᱸ᱾ ᱟᱨ ᱢᱮᱞᱟ ᱨᱮ ᱦᱮᱡ ᱞᱮᱱᱠᱷᱟᱱ ᱠᱟᱹᱴᱤᱡ ᱯᱩᱭᱥᱟᱹ ᱠᱚ ᱥᱟᱵ ᱛᱟᱨᱟ ᱞᱮᱠᱷᱟᱱ ᱜᱟᱱ ᱠᱚᱜᱼᱟ ᱱᱟ, ᱠᱤᱱᱛᱩ ᱵᱟ᱾ ᱛᱮᱦᱮᱧ ᱱᱚᱨᱢᱟᱞ, ᱦᱟᱱᱛᱮ ᱨᱮ ᱟᱹᱰᱤ ᱪᱚᱨᱚᱠ ᱪᱚᱨᱚᱠ ᱢᱮᱱᱟᱜᱼᱟ, ᱧᱮᱞ ᱛᱟᱵᱚᱱ ᱯᱮ᱾ ᱵᱟᱠᱷᱟᱱ ᱟᱨ ᱢᱤᱫ ᱫᱤᱱ ᱫᱮᱠᱷᱟ ᱯᱮᱭᱟᱹᱧ ᱦᱟᱸᱜ᱾ ᱛᱚ ᱯᱷᱟᱸᱠᱟ ᱜᱮᱭᱟ ᱱᱟ? ᱚᱱᱟ ᱯᱷᱟᱸᱠᱟ ᱪᱚᱞᱚ, ᱜᱮ ᱫᱮᱠᱷᱟ ᱯᱷᱟᱸᱠᱟ ᱯᱮ᱾ ᱯᱷᱟᱸᱠᱟ ᱨᱮᱜᱮ ᱪᱚᱞᱚ, ᱦᱳᱭ᱾ ᱛᱮᱦᱮᱧ ᱫᱚ ᱧᱮᱞ ᱠᱟᱜ ᱯᱮ ᱱᱚᱝᱠᱟ ᱯᱷᱟᱸᱠᱟ, ᱜᱟᱯᱟ ᱫᱮᱠᱷᱟ ᱯᱮᱭᱟᱹᱧ᱾ ᱛᱟᱵᱚᱱ ᱯᱮ ᱛᱤᱱᱟᱹᱜ ᱪᱚᱨᱚᱠ ᱪᱚᱨᱚᱠ ᱧᱮᱞᱚᱜ ᱠᱟᱱᱟ, ᱚᱱᱟ ᱧᱮᱞ ᱢᱮ, ᱚᱱᱟ᱾ ᱱᱚᱣᱟ ᱫᱚ ᱚᱲᱟᱜ ᱥᱟᱡᱟᱣ ᱞᱟᱹᱜᱤᱫ᱾ ᱦᱳᱭᱛᱚ, ᱚᱱᱟ ᱜᱮ ᱫᱮᱠᱷᱟᱭ ᱢᱮ, ᱚᱲᱟᱜ ᱛᱤᱱᱟᱹᱜ ᱴᱟᱜ ᱜᱮ ᱪᱚᱨᱚᱠ᱾ ᱵᱮᱱᱟᱣ ᱢᱮ᱾ ᱧᱮᱞ ᱛᱟᱵᱚᱱ ᱯᱮ ᱟᱯᱮ ᱜᱮ᱾ ᱱᱟ᱾ ᱠᱟᱴᱷ ᱨᱮᱱᱟᱜ ᱠᱟᱱᱟ᱾ ᱚ᱾ ᱪᱮᱫ ᱧᱮᱞᱮᱜᱼᱟᱢ? ᱧᱮᱞᱮᱧ ᱵᱤᱴᱤ ᱞᱟᱹᱜᱤᱫ᱾ ᱥᱳᱭᱮᱴᱟᱨ ᱟᱹᱰᱤ ᱪᱚᱨᱚᱠ ᱧᱮᱞᱚᱜ᱾ ᱦᱳᱭ, ᱵᱮᱥ ᱵᱮᱥᱟ ᱦᱩᱭ ᱟᱠᱟᱱᱟ, ᱵᱮᱥ ᱞᱮᱠᱟ ᱫᱚᱠᱟᱱ ᱠᱷᱩᱞᱟᱹᱣ ᱦᱚᱪᱚ ᱞᱮᱠᱷᱟᱱ ᱟᱹᱜᱩ ᱦᱤᱡᱩᱜ ᱟᱵᱚᱱ ᱫᱟᱬᱟ ᱵᱟᱲᱟ ᱞᱟᱹᱜᱤᱫ᱾ ᱛᱮᱦᱮᱧ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱟᱸᱠᱟ ᱜᱮᱭᱟ᱾ ᱟᱹᱣᱨᱤ ᱮᱛᱚᱦᱚᱵ ᱟᱠᱚ᱾ ᱥᱴᱚᱞ ᱠᱚ ᱟᱹᱣᱨᱤ ᱵᱟᱹᱭᱥᱟᱹᱣ᱾ ᱱᱚᱰᱮ ᱟᱹᱰᱤ ᱪᱚᱨᱚᱠ ᱦᱟᱥᱟ ᱨᱮᱱᱟᱜ ᱴᱩᱠᱩᱡ ᱠᱚ ᱧᱟᱢᱚᱜ ᱠᱟᱱᱟ᱾ ᱪᱮᱫ ᱪᱮᱫ ᱠᱚ ᱢᱚᱱᱮ ᱢᱚᱱᱮ ᱵᱷᱟᱹᱵᱤ ᱠᱟᱹᱧ ᱵᱟᱲᱟᱭᱟᱢ? ᱦᱳᱭ᱾ ᱛᱟᱣ᱾ ᱡᱷᱚᱛᱚ ᱱᱚᱣᱟ ᱨᱮᱜᱮ ᱠᱚᱨᱟᱣ ᱤᱧ ᱵᱷᱟᱹᱵᱤ ᱠᱟᱹᱧ ᱵᱟᱲᱟᱭᱟᱢ? ᱯᱷᱤᱭᱩᱪᱟᱨ᱾ ᱟᱨ ᱱᱚᱣᱟ ᱫᱚ ᱦᱩᱭᱩᱜ ᱠᱟᱱᱟ ᱫᱟᱜ ᱨᱮᱱᱟᱜ ᱤᱭᱟᱹ᱾ ᱫᱚ ᱴᱷᱟᱱᱰᱟ ᱛᱟᱦᱮᱱᱟ᱾ ᱦᱮᱸ, ᱫᱟᱜ ᱛᱟᱦᱮᱸ ᱞᱟᱹᱜᱤᱫ᱾ ᱴᱮᱯ ᱦᱚᱸ ᱞᱟᱜᱟᱣ ᱫᱟᱲᱮᱭᱟᱜᱼᱟᱢ ᱚᱸᱰᱮ, ᱵᱷᱩᱜᱟᱹᱜ ᱢᱮᱱᱟᱜᱼᱟ᱾ ᱱᱟᱣᱟ ᱱᱟᱣᱟ ᱜᱮ ᱵᱟᱹᱭᱥᱟᱹᱣ ᱠᱟᱜ ᱠᱚ, ᱟᱹᱣᱨᱤ ᱮᱛᱚᱦᱚᱵᱚᱜᱼᱟ᱾ ᱦᱟᱱᱟ ᱧᱮᱞ ᱢᱮ, ᱟᱹᱰᱤ ᱪᱚᱨᱚᱠ ᱧᱮᱞᱚᱜ ᱠᱟᱱᱟ ᱥᱮ ᱱᱚᱛᱮ ᱨᱮ᱾ ᱦᱟᱱᱟ ᱥᱟᱭᱤᱰ ᱵᱟᱞᱟᱴᱟ ᱟᱹᱰᱤ ᱪᱚᱨᱚᱠ ᱧᱮᱞᱚᱜ ᱠᱟᱱᱟ᱾ ᱱᱟ? ᱚᱱᱟ ᱫᱚ ᱞᱟᱛᱟᱨ ᱨᱮ ᱵᱟ? ᱦᱮᱸ᱾ ᱛᱚ ᱧᱮᱞ ᱠᱮᱜᱼᱟ ᱯᱮ, ᱥᱴᱚᱞ ᱠᱚᱢᱟ ᱟᱹᱣᱨᱤ ᱵᱟᱹᱭᱥᱟᱹᱭᱟ ᱠᱚ, ᱟᱨᱫᱷᱮᱠ ᱮᱠᱷᱚᱱᱳ ᱢᱟᱱᱮ ᱠᱟᱹᱢᱤ ᱪᱟᱹᱞᱩᱜ ᱠᱟᱱᱟ᱾ ᱛᱚ ᱚᱱᱟ ᱞᱟᱹᱜᱤᱫ ᱛᱮ ᱟᱵᱟᱨ ᱵᱟᱨ ᱯᱮ ᱫᱤᱱ ᱵᱷᱤᱛᱨᱤ ᱦᱤᱡᱩᱜ ᱟᱞᱮ ᱱᱟᱦᱟᱜ᱾ ᱟᱨ ᱱᱚᱱᱛᱮ ᱨᱮ ᱥᱴᱮᱡᱽ ᱠᱚ ᱵᱮᱱᱟᱣ ᱟᱠᱟᱫ ᱠᱚ, ᱠᱟᱹᱴᱤᱡ ᱧᱮᱞ ᱛᱟᱵᱚᱱ ᱯᱮ᱾ ᱟᱨ ᱱᱚᱣᱟ ᱡᱮ ᱚᱠᱟᱨᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱯᱩᱞᱤᱥ ᱯᱷᱤᱞᱰ ᱱᱟ, ᱱᱚᱣᱟ ᱫᱚ ᱯᱩᱞᱤᱥ ᱯᱷᱤᱞᱰ᱾ ᱟᱨ ᱢᱟᱱᱮ ᱱᱚᱣᱟ ᱨᱮᱱᱟᱜ ᱞᱩᱠ ᱴᱟ ᱜᱮ ᱯᱩᱨᱟᱹ ᱵᱚᱫᱚᱞ ᱩᱛᱟᱹᱨ ᱟᱠᱟᱱᱟ᱾ ᱦᱮᱸ᱾ ᱟᱹᱞᱤᱧ ᱢᱟᱱᱮ ᱞᱟᱦᱟ ᱢᱤᱫ ᱥᱮᱨᱢᱟ ᱞᱟᱦᱟᱨᱮ, ᱢᱤᱫ ᱥᱮᱨᱢᱟ ᱵᱟᱨ ᱥᱮᱨᱢᱟ ᱞᱟᱦᱟ ᱨᱮ, ᱥᱮᱨᱢᱟ ᱞᱟᱦᱟ᱾ ᱯᱮ ᱥᱮᱨᱢᱟ ᱞᱟᱦᱟᱨᱮ ᱛᱟᱲᱟᱢ ᱵᱟᱲᱟ, ᱫᱟᱹᱲ ᱵᱟᱲᱟ ᱱᱚᱰᱮ ᱦᱤᱡᱩᱜ ᱠᱟᱱ ᱛᱟᱦᱮᱱᱟᱞᱮ᱾ ᱵᱚᱰᱤ ᱯᱷᱤᱴᱱᱮᱥ ᱞᱟᱹᱜᱤᱫ᱾ ᱦᱮᱸ, ᱛᱚᱠᱷᱚᱱ ᱦᱚᱸ ᱯᱩᱨᱟᱹ ᱟᱞᱜᱟ ᱜᱮ ᱛᱟᱦᱮᱸ ᱞᱮᱱᱟ, ᱱᱤᱛᱚᱜ ᱯᱩᱨᱟᱹ ᱪᱟᱠᱟᱪᱟᱠ ᱵᱮᱱᱟᱣ ᱟᱠᱟᱫᱟ ᱠᱚ᱾ ᱟᱨ ᱚᱱᱛᱮ ᱨᱮ ᱥᱴᱮᱡᱽ ᱧᱮᱞᱚᱜ ᱠᱟᱱᱟ ᱥᱮ ᱵᱟᱝᱟ, ᱧᱮᱞ ᱛᱟᱵᱚᱱ ᱯᱮ, ᱚᱱᱛᱮ ᱨᱮ ᱯᱨᱳᱜᱨᱟᱢ ᱦᱩᱭᱩᱜ ᱞᱟᱹᱜᱤᱫ᱾ ᱟᱨ ᱱᱤᱛᱚᱜ ᱢᱟ ᱥᱤᱸᱜᱮᱞ ᱵᱮᱲᱟ 6ᱴᱟ ᱜᱮ ᱵᱟᱡᱟᱜ ᱠᱟᱱᱟ᱾ ᱟᱨ ᱥᱳᱱᱟ ᱞᱟᱹᱭ ᱞᱮᱠᱟ 11ᱴᱟ 12ᱴᱟ ᱫᱷᱟᱹᱵᱤᱡ ᱯᱨᱳᱜᱨᱟᱢ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱦᱚᱲ ᱠᱚᱢ ᱜᱮᱭᱟ ᱯᱟᱞᱮᱫ᱾ ᱟᱨ ᱯᱨᱳᱜᱨᱟᱢ ᱮᱛᱚᱦᱚᱵ ᱞᱮᱠᱷᱟᱱ ᱜᱮ ᱦᱚᱲ ᱦᱤᱡᱩᱜ ᱟᱠᱚ ᱱᱟᱦᱟᱜ, ᱱᱟ? ᱦᱳᱭ᱾ ᱟᱹᱞᱤᱧ ᱫᱚ ᱯᱨᱳᱜᱨᱟᱢ ᱧᱮᱧᱮᱞ ᱦᱚᱲ ᱵᱟᱝᱟ, ᱢᱮᱞᱟ ᱫᱟᱬᱟᱱ ᱦᱚᱲ᱾ ᱢᱮᱱᱠᱷᱟᱱ ᱵᱤᱴᱤ ᱢᱮᱱᱟᱭᱟ, ᱱᱚᱜᱼᱚᱭ ᱚᱞᱨᱮᱰᱤ ᱩᱱᱤ ᱨᱩᱣᱟᱹᱜ ᱠᱟᱱᱟᱭ᱾ ᱢᱮᱱᱠᱷᱟᱱ ᱟᱹᱰᱤ ᱵᱮᱥ ᱵᱮᱥ ᱮᱠᱴᱚᱨ ᱠᱚ, ᱮᱠᱴᱨᱮᱥ ᱠᱚ, ᱥᱤᱝᱜᱟᱨ ᱠᱚ ᱩᱱᱠᱩ ᱦᱤᱡᱩᱜ ᱜᱮᱭᱟ ᱠᱚ ᱱᱟ᱾ ᱦᱳᱭ᱾ ᱥᱯᱮᱥᱟᱞᱤ ᱩᱲᱤᱭᱟ ᱠᱚᱢᱤᱭᱩᱱᱤᱴᱤ ᱠᱷᱚᱱ᱾ ᱛᱚ ᱴᱷᱤᱠ ᱜᱮᱭᱟ, ᱛᱚ ᱪᱚᱞᱚ᱾ ᱛᱮᱦᱮᱧ ᱡᱚᱢᱟᱜ ᱵᱮᱵᱚᱥᱛᱷᱟ ᱫᱚ ᱵᱟᱠᱚ ᱠᱚᱨᱟᱣ ᱟᱠᱟᱫᱼᱟ᱾ ᱚᱱᱟᱜᱮ ᱤᱧ ᱦᱚᱸ ᱠᱚᱭᱚᱜ ᱵᱟᱲᱟ ᱠᱤᱧ, ᱦᱚᱭᱛᱳ ᱯᱟᱞᱮ ᱛᱷᱟᱱᱟ ᱵᱷᱤᱛᱤᱨ ᱠᱚ ᱥᱮᱱ ᱢᱮᱱᱟᱜᱼᱟ᱾ ᱛᱚ ᱵᱚᱫᱮ ᱥᱮ ᱪᱮᱫ? ᱡᱚᱢᱟᱜ ᱢᱟ ᱵᱟᱹᱞᱤᱧ ᱧᱮᱞ ᱧᱟᱢ ᱞᱮᱜᱼᱟ ᱞᱤᱧ, ᱡᱟᱦᱟᱱᱟᱜ ᱧᱮᱞ ᱞᱮᱠᱷᱟᱱ ᱠᱟᱹᱴᱤᱡ ᱡᱚᱢ ᱛᱟᱨᱟ ᱠᱮᱭᱟ ᱞᱤᱧ, ᱠᱤᱱᱛᱩ ᱪᱮᱫ ᱦᱚᱸ ᱵᱟᱹᱞᱤᱧ ᱧᱮᱞ ᱧᱟᱢ ᱞᱮᱜᱼᱟ ᱞᱤᱧ᱾ ᱟᱨ ᱱᱚᱣᱟ ᱦᱩᱭ ᱫᱟᱲᱮᱭᱟᱜᱼᱟ ᱵᱮᱥ ᱞᱮᱠᱟ ᱵᱟᱹᱞᱤᱧ ᱵᱚᱞᱚ ᱟᱠᱟᱱᱟ ᱞᱤᱧ ᱥᱮ᱾ ᱟᱨ ᱵᱟᱹᱪᱩ, ᱦᱚᱸ, ᱚᱱᱟ ᱱᱚᱣᱟ ᱫᱚ ᱯᱨᱳᱜᱨᱟᱢ ᱫᱟᱬᱟ ᱠᱮᱜᱼᱟ ᱞᱟᱝ᱾ ᱟᱨ ᱦᱟᱱᱛᱮ ᱨᱮᱜᱮ, ᱦᱟᱱᱛᱮ ᱨᱮ ᱠᱟᱹᱴᱤᱡ ᱪᱩᱞᱩᱝ ᱛᱟᱦᱮᱸ ᱫᱚᱦᱚ ᱠᱟᱱᱟ, ᱚᱱᱛᱮ ᱧᱮᱞ ᱞᱮᱜᱮ ᱞᱤᱧ, ᱵᱩᱡᱷᱟᱹᱣ ᱧᱟᱢᱚᱜᱼᱟ᱾ ᱦᱳᱭ, ᱛᱟᱨᱯᱚᱨ ᱛᱮᱦᱮᱧ ᱫᱚ ᱩᱴᱷᱟᱹᱜ ᱟᱹᱞᱤᱧ, ᱮᱢᱱᱤ ᱛᱚ ᱱᱤᱭᱟᱹ ᱢᱟ ᱠᱟᱹᱴᱤᱡ ᱴᱷᱟᱱᱰᱟ ᱴᱷᱟᱱᱰᱟ ᱞᱟᱜᱟᱣ ᱠᱟᱱᱟ ᱥᱮ᱾ ᱛᱚ ᱟᱨ ᱢᱤᱫ ᱫᱤᱱ ᱨᱮ, ᱟᱨ ᱢᱤᱫ ᱡᱟᱭᱜᱟ ᱦᱤᱡᱩᱜ ᱟᱹᱞᱤᱧ ᱱᱟᱦᱟᱜ, ᱚᱱᱟ ᱵᱮᱥ ᱞᱮᱠᱟ ᱵᱞᱚᱜᱤᱝ ᱠᱟᱛᱮ ᱫᱮᱠᱷᱟᱣ ᱯᱮᱭᱟᱞᱤᱧ ᱪᱮᱫ ᱪᱮᱫ ᱠᱚ ᱵᱮᱥ ᱞᱮᱠᱟ ᱟᱹᱜᱩ ᱠᱟᱱᱟ᱾ ᱦᱳᱭ, ᱛᱚ ᱟᱨ ᱵᱷᱟᱹᱵᱤ ᱟᱹᱞᱤᱧ ᱠᱟᱹᱴᱤᱡ ᱢᱟᱱᱮ ᱛᱤᱠᱤᱱ ᱛᱤᱠᱤᱱ ᱜᱮ ᱦᱤᱡᱩᱜ ᱟᱹᱞᱤᱧ, ᱛᱤᱠᱤᱱ ᱢᱚᱛᱞᱚᱵ ᱚᱱᱟ ᱥᱮᱭ 4ᱴᱟ 5ᱴᱟ᱾ 4ᱴᱟ 5ᱴᱟ᱾ ᱦᱳᱭ᱾ 6ᱴᱟ ᱛᱮ ᱜᱟᱭᱮᱵ? ᱡᱟᱹᱥᱛᱤ᱾ ᱪᱚᱞᱚ᱾ ᱡᱚᱢᱟᱜ ᱥᱮᱠᱥᱚᱱ ᱯᱟᱸᱡᱟᱭᱮᱫ ᱛᱟᱦᱮᱱᱟᱞᱤᱧ ᱟᱨ ᱵᱷᱟᱹᱵᱤᱭᱮᱫ ᱛᱟᱦᱮᱱᱟᱞᱤᱧ ᱤᱱᱟᱹ ᱢᱟᱨᱟᱝ ᱥᱮᱬᱟ ᱢᱮᱞᱟ ᱨᱮ ᱡᱚᱢᱟᱜ ᱡᱤᱱᱤᱥ ᱵᱟᱝ ᱛᱟᱦᱮᱸ ᱠᱚᱜᱼᱟ᱾ ᱟᱨ ᱧᱮᱞᱮᱫᱼᱟ ᱞᱤᱧ ᱚᱱᱛᱮ ᱨᱮ ᱚᱠᱟ ᱠᱚᱨᱮ ᱡᱮ ᱱᱟᱦᱟᱜ ᱡᱚ ᱡᱤᱱᱤᱥ ᱠᱚ ᱛᱚᱨᱠᱚ ᱥᱟᱹᱲᱤ ᱠᱚ ᱟᱨ ᱡᱚ ᱠᱚ ᱜᱤᱯᱷᱴ ᱡᱤᱱᱤᱥ ᱠᱚ ᱫᱚᱦᱚ ᱠᱟᱜᱼᱟ ᱠᱚ, ᱚᱱᱛᱮ ᱨᱮᱫᱚ ᱡᱟᱹᱥᱛᱤ ᱦᱚᱲ ᱵᱟᱹᱪᱩᱜ ᱠᱚᱣᱟ᱾ ᱦᱚᱲ ᱫᱚ ᱱᱟᱛᱮ ᱨᱮ ᱧᱮᱞ ᱫᱟᱲᱮᱭᱟᱜᱼᱟ ᱯᱮ, ᱦᱚᱲ ᱴᱷᱤᱠ ᱡᱚᱢᱟᱜ ᱡᱟᱭᱜᱟ ᱨᱮᱜᱮ ᱢᱮᱞᱟ ᱨᱮ᱾ ᱟᱨ ᱱᱮᱛᱟᱨ ᱫᱤᱱ, ᱯᱟᱨᱴᱤᱠᱩᱞᱟᱨᱞᱤ ᱱᱮᱛᱟᱨ ᱫᱤᱱ ᱢᱮᱞᱟ ᱨᱮ ᱩᱱᱠᱩ ᱠᱤᱨᱤᱧ ᱠᱮᱜᱼᱟ ᱠᱚ, ᱵᱟᱠᱚ ᱠᱤᱨᱤᱧ ᱠᱮᱜᱼᱟ ᱠᱚ, ᱠᱤᱱᱛᱩ ᱡᱚᱢ ᱞᱟᱹᱜᱤᱫ ᱫᱚ ᱦᱚᱲ ᱨᱮᱰᱤ᱾ ᱢᱟᱱᱮ ᱟᱹᱣᱨᱤ ᱮᱛᱚᱦᱚᱵᱚᱜᱼᱟ, ᱢᱮᱞᱟ ᱟᱹᱣᱨᱤ ᱮᱛᱚᱦᱚᱵᱚᱜᱼᱟ᱾ ᱦᱮᱸ? ᱟᱨ ᱢᱚᱛᱷᱩᱨᱟ ᱠᱮ ᱮᱠᱥᱮᱱ ᱪᱮᱠᱟ ᱵᱷᱤᱲ ᱜᱮᱭᱟ ᱧᱮᱞ ᱢᱮ᱾ ᱚᱱᱟ ᱤᱧ ᱴᱳᱴᱟᱞᱤ ᱵᱟᱝ ᱠᱩᱥᱤᱭᱟᱜ ᱜᱤᱧ, ᱵᱟᱲᱟᱭᱟᱢ? ᱥᱟᱹᱨᱤᱜᱮ ᱤᱧ ᱢᱚᱛᱷᱩᱨᱟ ᱠᱮᱠ ᱛᱤᱱᱟᱹᱜ ᱡᱟᱠᱷᱟ ᱡᱚᱢ ᱦᱩᱭ ᱠᱮᱜ ᱤᱧ, ᱠᱤᱱᱛᱩ ᱪᱮᱫᱟᱜ ᱪᱚᱝ ᱢᱚᱱᱮ ᱵᱟᱝ ᱞᱟᱜᱟᱣ ᱞᱮᱱᱟ ᱡᱮ ᱚᱱᱟ ᱢᱤᱫᱴᱤᱡ ᱦᱟᱹᱱᱤ, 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 ᱤᱥ, ᱟᱢ ᱫᱚ ᱚᱠᱟᱛᱮ? ᱟᱢ ᱦᱚᱸ ᱡᱚᱢ ᱞᱟᱹᱜᱤᱫ? ᱢᱟᱢᱟ? ᱟᱢ ᱦᱚᱸ ᱡᱚᱢ ᱞᱟᱹᱜᱤᱫ? ᱥᱩᱱᱩᱡ, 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 ᱥᱩᱱᱩᱡ᱾ ᱥᱮᱴᱮᱨᱮᱱᱟᱢ? ᱦᱮᱸ? ᱯᱟᱸᱡᱟ ᱠᱟᱛᱮ ᱧᱟᱢ ᱠᱮᱫ ᱜᱤᱭᱟᱹᱧ ᱡᱚᱢᱟᱜ ᱡᱤᱱᱤᱥ᱾ ᱩᱱᱤ ᱦᱚᱸ ᱡᱚᱢ ᱦᱚᱲ ᱴᱷᱤᱠ ᱟᱠᱚᱣᱟᱜ ᱡᱚᱢᱟᱜ ᱡᱤᱱᱤᱥ ᱯᱟᱸᱡᱟ ᱧᱟᱢ ᱜᱮᱭᱟ ᱠᱚ᱾ ᱪᱮᱫ ᱚᱰᱟᱨ ᱟᱠᱟᱢ? ᱪᱷᱟᱹᱛᱩ ᱯᱚᱠᱚᱲᱟ᱾ ᱥᱟᱵ ᱢᱮ᱾ ᱢᱟᱱᱮ ᱩᱫ ᱯᱚᱠᱚᱲᱟ᱾ ᱡᱚᱢᱟᱢ ᱟᱢ ᱥᱮ ᱤᱧ ᱜᱮ ᱠᱷᱟᱹᱞᱤ? ᱫᱮ, ᱡᱚᱢ ᱢᱮ, ᱡᱚᱢ ᱢᱮ᱾ ᱞᱚᱞᱚ ᱞᱚᱞᱚ ᱪᱷᱟᱸᱠᱟ ᱜᱮᱭᱟ ᱛᱚ, ᱚᱱᱟ ᱠᱷᱟᱹᱛᱤᱨ ᱛᱮ ᱥᱤᱵᱤᱞ ᱜᱮ ᱧᱮᱞ ᱠᱮᱜ ᱤᱧ᱾ ᱚ ᱦᱚ ᱦᱚ ᱦᱚ᱾ ᱠᱟᱹᱴᱤᱡ ᱡᱚᱢ ᱠᱟᱛᱮ ᱧᱮᱞ ᱞᱮᱜᱤᱧ ᱪᱮᱫᱠᱟ ᱵᱩᱡᱷᱟᱹᱜ ᱠᱟᱱᱟ᱾ ᱪᱚᱞᱚ᱾ ᱮᱱᱟᱝ ᱢᱟ ᱡᱚᱢ ᱠᱮᱜ ᱤᱧ, ᱚᱱᱟ ᱢᱟ ᱯᱚᱠᱚᱲᱤ ᱛᱟᱦᱮᱸ ᱞᱮᱱᱟ ᱩᱫ ᱨᱮᱱᱟᱜ, ᱟᱨ ᱱᱤᱛᱚᱜ ᱢᱟᱧᱪᱩᱨᱤᱭᱟᱱ ᱴᱨᱟᱭ᱾ ᱤᱱᱟᱹ ᱠᱤᱪᱷᱩ ᱪᱮᱫ ᱦᱚᱸ ᱠᱷᱟᱥ ᱵᱟᱹᱪᱩᱜ᱾ ᱟᱨ ᱦᱟᱸᱰᱮ, ᱚᱸᱰᱮ ᱡᱮ ᱪᱟᱞᱟᱣ ᱞᱮᱱᱟ ᱵᱚᱱ, ᱪᱮᱫ ᱢᱟᱥᱮ, ITI ᱯᱚᱰᱤᱭᱟ ᱨᱮ? ᱚᱸᱰᱮ ᱟᱨᱚ ᱡᱚᱢᱟᱜ ᱡᱤᱱᱤᱥ ᱟᱨᱚ ᱟᱹᱰᱤ ᱜᱟᱱ ᱰᱷᱮᱨ ᱫᱚᱦᱚ ᱞᱮᱜᱼᱟ ᱠᱚ᱾ ᱱᱚᱰᱮ ᱦᱚᱸ ᱢᱮᱱᱟᱜ ᱫᱚ ᱢᱮᱱᱟᱜ ᱜᱮᱭᱟ, ᱵᱟᱞᱟᱝ ᱴᱨᱟᱭ ᱠᱟᱫᱟ᱾ ᱛᱚᱵᱮ ᱚᱸᱰᱮ ᱫᱚ ᱟᱹᱣᱨᱤ ᱠᱷᱩᱞᱟᱹᱭᱟ ᱠᱚ᱾ ᱦᱳᱭ, ᱦᱳᱭ᱾ ᱢᱟᱝᱥᱚ ᱦᱩᱲᱤ ᱢᱮᱱᱟᱜᱼᱟ, ᱟᱹᱰᱤ ᱜᱟᱱ ᱯᱨᱚᱠᱟᱨ ᱢᱮᱱᱟᱜᱼᱟ ᱡᱮ᱾ ᱴᱨᱟᱭ ᱟᱢ? ᱴᱨᱟᱭ ᱟᱢ? ᱦᱳᱭ, ᱦᱳᱭ, ᱦᱳᱭ᱾ ᱤᱧ ᱡᱚᱢ ᱟᱠᱟᱧ ᱢᱟᱲᱟᱝ ᱠᱷᱚᱱ ᱜᱮ, ᱛᱚ ᱠᱩᱥᱤᱭᱟᱜ ᱜᱤᱧ᱾ ᱱᱚᱣᱟ ᱨᱤᱞᱥ ᱦᱚᱸ ᱥᱮᱵᱷ ᱟᱠᱟᱧ, ᱵᱟᱲᱟᱭᱟᱢ? ᱟᱢ ᱡᱟᱦᱟᱸ ᱵᱮᱱᱟᱣ ᱛᱟᱞᱟᱝ᱾ ᱪᱤᱠᱟᱹᱛᱮ ᱠᱩᱞᱤ? এটা কি পিঠাটা? এটা কাঁকড়া। কাঁকড়া। আর এটা, এটা? মন্ডা পিঠা। মন্ডা পিঠা। ᱮᱱᱟᱝ ᱢᱟ ᱡᱚᱢ ᱠᱮᱜ ᱦᱟᱲᱦᱟᱫᱟᱜ, ᱱᱤᱛᱚᱜ ᱠᱟᱹᱴᱤᱡ ᱪᱩᱞᱩᱝ ᱦᱮᱲᱮᱢᱟᱜ ᱴᱨᱟᱭ ᱞᱟᱹᱜᱤᱫ᱾ ᱛᱚ ᱱᱚᱜᱼᱚᱭ ᱦᱟᱛᱟᱣ ᱢᱟ ᱦᱩᱭ ᱠᱮᱜ, ᱱᱤᱛᱚᱜ ᱴᱮᱥᱴ ᱠᱟᱛᱮ ᱧᱮᱞ ᱞᱟᱹᱜᱤᱫ ᱢᱤᱫᱴᱟᱝ ᱯᱚᱲᱚ ᱯᱤᱴᱷᱟ ᱟᱨ ᱢᱤᱫᱴᱟᱝ ᱫᱚ ᱪᱷᱮᱱᱟ ᱠᱟᱠᱲᱟ ᱱᱟ᱾ ᱦᱳᱭ᱾ ᱠᱟᱠᱲᱟ ᱯᱤᱴᱷᱟ᱾ ᱟᱢ ᱡᱚᱢᱟ? ᱢᱟᱱᱮ ᱠᱟᱠᱲᱟ ᱯᱤᱴᱷᱟᱹ ᱨᱮᱱᱟᱜ ᱵᱷᱤᱛᱤᱨ ᱨᱮ ᱡᱚ ᱯᱩᱨᱟᱹ ᱥᱟᱸᱵᱟᱭ ᱜᱮᱭᱟ ᱠᱚ᱾ ᱠᱩᱥᱤᱭᱟᱜ ᱜᱮᱭᱟᱢ? ᱠᱮᱠ ᱞᱮᱠᱟ ᱵᱩᱡᱷᱟᱹᱜ ᱠᱟᱱᱟ᱾ ᱟᱪᱪᱷᱟ, ᱫᱮᱠᱷᱤ᱾ ᱦᱳᱭ, ᱦᱳᱭ᱾ ᱛᱳᱢᱟᱨ ᱪᱷᱮᱱᱟ ᱯᱳᱲᱟ ᱟᱨ ᱯᱳᱲᱟ ᱯᱤᱴᱷᱟᱹᱴᱟ ᱟᱞᱟᱫᱟ ᱜᱮᱭᱟ ᱯᱩᱨᱟᱹ᱾ ᱦᱳᱭ᱾ ᱟᱨ ᱱᱚᱣᱟ ᱠᱟᱹᱴᱤᱡ ᱪᱩᱞᱩᱝ ᱴᱨᱟᱭ ᱞᱟᱹᱜᱤᱫ ᱥᱟᱱᱟ᱾ ᱞᱚᱞᱚ ᱜᱮᱭᱟ᱾ ᱦᱳᱭ, ᱱᱤᱛᱚᱜ ᱜᱮ ᱟᱬᱜᱚ ᱠᱮᱫ ᱫᱚᱠᱚ᱾ ᱵᱩᱡᱷᱟᱹᱣ ᱠᱮᱫᱟᱹᱧ, ᱢᱟᱱᱮ ᱚᱲᱟᱜ ᱨᱮ ᱚᱠᱟ ᱵᱮᱱᱟᱣ ᱜᱤᱧ ᱛᱚ ᱥᱩᱡᱤ ᱛᱮ, ᱚᱱᱠᱟ ᱴᱟᱭᱤᱯ ᱜᱮ ᱢᱟᱱᱮ ᱴᱮᱥᱴ ᱦᱤᱡᱩᱜ ᱠᱟᱱᱟ᱾ ᱵᱷᱤᱛᱤᱨ ᱨᱮᱱᱟᱜ ᱡᱚ ᱤᱱᱜᱨᱮᱰᱤᱭᱮᱱᱴᱥ, ᱚᱱᱟ ᱟᱞᱜᱟ ᱜᱮ᱾ ᱵᱷᱤᱛᱤᱨ ᱨᱮᱱᱟᱜ ᱱᱚᱣᱟ ᱵᱷᱤᱛᱤᱨ ᱨᱮ ᱪᱷᱮᱱᱟ ᱢᱮᱱᱟᱜᱼᱟ᱾ ᱦᱳᱭ᱾ ᱤᱧ ᱢᱟ ᱠᱩᱥᱤ ᱜᱤᱧ ᱯᱤᱴᱷᱟᱹ ᱠᱚ ᱡᱚᱢ᱾ ᱴᱷᱚᱠᱚ ᱵᱷᱟᱭ ᱧᱮᱞ ᱟᱠᱟᱫᱟᱹᱧ, ᱴᱷᱚᱠᱚ, ᱴᱷᱚᱠᱚ᱾ ᱦᱮᱸ? ᱟᱨᱮ ᱠᱟᱹᱴᱤᱡ ᱪᱩᱞᱩᱝ ᱠᱟᱹᱴᱤᱡ᱾ ᱚᱠᱚᱭ ᱵᱚᱫᱢᱟᱥᱤ ᱢᱮᱛᱟ ᱟᱠᱟᱫ ᱢᱮ? ᱚᱱᱟ ᱵᱤᱴᱤᱭᱟᱜ ᱫᱟᱜ ᱠᱟᱱᱟ, ᱟᱢ ᱩᱱᱤ ᱧᱩ ᱵᱟᱦᱟᱱᱟ ᱨᱮ ᱟᱡ ᱧᱩ ᱞᱟᱹᱜᱤᱫ᱾ ᱠᱟᱹᱴᱤᱡ ᱪᱩᱞᱩᱝ ᱧᱩᱭᱟᱹᱧ, ᱫᱟᱜ ᱢᱟ ᱤᱧᱟᱹᱜ ᱵᱟᱝ ᱟᱹᱜᱩ ᱠᱟᱹᱧ ᱥᱮ᱾ ᱱᱩᱭᱟᱜ ᱜᱮ ᱧᱩ ᱦᱚᱪᱚᱭ ᱞᱟᱹᱜᱤᱫ, ᱛᱟᱨᱯᱚᱨᱮ ᱧᱩᱭᱟᱹᱧ᱾ ᱪᱚᱞᱚ, ᱩᱱᱤ ᱫᱚ᱾ ᱦᱤᱡᱩᱜ ᱢᱮ ᱱᱚᱛᱮ ᱦᱤᱡᱩᱜ ᱢᱮ᱾ ᱪᱚᱞᱚ᱾ ᱛᱚ ᱱᱚᱣᱟ ᱥᱟᱭᱤᱰ ᱨᱮ ᱧᱮᱞ ᱛᱟᱵᱚᱱ ᱯᱮ ᱛᱤᱱᱟᱹᱜ ᱪᱚᱨᱚᱠ ᱪᱚᱨᱚᱠ ᱵᱟᱦᱟ ᱫᱟᱨᱮ ᱠᱚ ᱞᱟᱜᱟᱣ ᱟᱠᱟᱫ ᱠᱚ, ᱢᱟᱱᱮ ᱟᱹᱠᱷᱨᱤᱧᱮᱫᱼᱟ ᱠᱚ ᱠᱤ ᱥᱮ? ᱵᱟᱝᱟ, ᱱᱚᱣᱟ ᱫᱚ ᱰᱮᱢᱳ ᱞᱟᱹᱜᱤᱫ᱾ ᱰᱮᱢᱳ ᱞᱟᱹᱜᱤᱫ᱾ ᱟᱯᱮ ᱦᱟᱛᱟᱣ ᱫᱟᱲᱮᱭᱟᱜᱼᱟ᱾ ᱮᱛᱚ ᱪᱚᱨᱚᱠ ᱪᱚᱨᱚᱠ ᱵᱟᱦᱟ ᱫᱟᱨᱮ ᱠᱚ ᱢᱟᱱᱮ ᱵᱟᱹᱭᱥᱟᱹᱣ ᱟᱠᱟᱫ ᱠᱚ, ᱟᱨ ᱱᱚᱰᱮ ᱟᱹᱰᱤ ᱪᱚᱨᱚᱠ ᱯᱷᱳᱴᱳ ᱡᱳᱱ ᱵᱮᱱᱟᱣ ᱟᱠᱟᱫ ᱠᱚ ᱯᱷᱳᱴᱳ ᱩᱴᱷᱟᱹᱣ ᱞᱟᱹᱜᱤᱫ᱾ ᱢᱮᱱᱠᱷᱟᱱ ᱪᱟᱱᱥ ᱜᱮ ᱵᱟᱝ ᱧᱟᱢᱚᱜ ᱠᱟᱱᱟ᱾ ᱞᱟᱭᱤᱱ ᱨᱮ ᱛᱤᱸᱜᱩ ᱠᱟᱹᱱᱟᱹᱧ, ᱛᱤᱸᱜᱩ ᱠᱟᱹᱱᱟᱹᱧ, ᱢᱤᱫ ᱦᱚᱲ ᱢᱤᱫ ᱦᱚᱲ ᱠᱟᱛᱮ ᱯᱷᱳᱴᱳ ᱩᱴᱷᱟᱹᱣ ᱞᱟᱹᱜᱤᱫ ᱢᱮᱱᱟᱜ ᱠᱚᱣᱟ᱾ ᱛᱟᱨ ᱦᱟᱱᱛᱮ ᱨᱮ ᱧᱮᱞ ᱛᱟᱵᱚᱱ ᱯᱮ᱾ ᱢᱟᱱᱮ ᱱᱚᱛᱮ ᱨᱮ ᱢᱮᱱᱟᱜᱼᱟ, ᱟᱯᱮ ᱦᱟᱛᱟᱣ ᱫᱟᱲᱮᱭᱟᱜᱼᱟ ᱯᱮ᱾ ᱦᱳᱭ, ᱡᱷᱚᱛᱚ ᱠᱤᱪᱷᱩ ᱨᱮᱱᱟᱜ ᱢᱮᱱᱟᱜᱼᱟ᱾ ᱟᱨ ᱢᱮᱥᱤᱱ ᱯᱷᱮᱥᱤᱱ ᱠᱚ ᱢᱮᱱᱟᱜᱼᱟ, ᱱᱚᱣᱟ ᱥᱟᱭᱤᱰ ᱛᱮ ᱦᱮᱡ ᱠᱟᱱᱟ ᱠᱟᱹᱴᱤᱡ ᱪᱩᱞᱩᱝ᱾ ᱦᱳᱭ, ᱱᱚᱛᱮ ᱨᱮ ᱡᱷᱚᱛᱚ ᱮᱜᱽᱨᱤᱠᱟᱞᱪᱟᱨ ᱨᱮᱱᱟᱜ ᱤᱠᱩᱭᱤᱯᱢᱮᱱᱴᱥ ᱠᱚ ᱢᱮᱱᱟᱜᱼᱟ᱾ ᱚᱱᱠᱟ ᱜᱮ ᱵᱟᱹᱭ ᱵᱟᱹᱭ ᱛᱮ ᱵᱷᱤᱲ ᱤᱫᱤᱜ ᱠᱟᱱᱟ᱾ ᱮᱱᱟᱝ ᱢᱟ ᱯᱩᱨᱟᱹ ᱯᱷᱟᱸᱠᱟ ᱛᱟᱦᱮᱸ ᱞᱮᱱᱟ, ᱱᱤᱛᱚᱜ ᱫᱮᱠᱷᱟᱭ ᱢᱮ ᱡᱮ ᱪᱮᱠᱟ ᱦᱚᱲ ᱠᱚ ᱦᱳᱭ, ᱦᱮᱡ ᱦᱚᱲ ᱯᱮᱨᱮᱡ ᱯᱩᱨᱟᱹ ᱮᱱᱟ ᱠᱚ᱾ ᱯᱮᱨᱮᱡ ᱤᱫᱤᱭᱮᱱᱟ ᱠᱚ᱾ ᱯᱩᱨᱟᱹ ᱵᱷᱤᱲ ᱤᱫᱤᱜ ᱠᱟᱱᱟ ᱵᱟᱹᱭ ᱵᱟᱹᱭ ᱛᱮ᱾ ᱟᱹᱞᱤᱧ ᱫᱚ ᱵᱷᱟᱹᱵᱤᱭᱮᱫ ᱛᱟᱦᱮᱱᱟᱞᱤᱧ ᱟᱹᱞᱤᱧ ᱜᱮ ᱵᱳᱫᱷᱚᱭ ᱪᱟᱞᱟᱠ ᱜᱮᱭᱟ ᱵᱟᱝᱟ, ᱮᱠᱪᱩᱭᱮᱞᱤ ᱟᱹᱞᱤᱧ ᱫᱚ ᱟᱹᱰᱤ ᱞᱚᱜᱚᱱ ᱦᱮᱡ ᱞᱮᱱᱟᱞᱤᱧ ᱚᱱᱟ ᱠᱷᱟᱹᱛᱤᱨ᱾ ᱦᱳᱭ᱾ ᱛᱚ ᱦᱳᱭ, ᱚᱠᱟ ᱚᱠᱟ ᱞᱳᱠᱮᱥᱚᱱ ᱵᱮᱥ ᱞᱮᱠᱟ ᱧᱮᱞ ᱤᱫᱤᱭᱟ ᱞᱤᱧ ᱦᱟᱸᱜ, ᱱᱮᱠᱥᱴ ᱟᱨ ᱢᱤᱫ ᱫᱤᱱ ᱦᱤᱡᱩᱜ ᱟᱹᱞᱤᱧ ᱦᱟᱸᱜ, ᱛᱚᱠᱷᱚᱱ ᱵᱮᱥ ᱞᱮᱠᱟ ᱩᱴᱷᱟᱹᱭ ᱟᱹᱞᱤᱧ ᱦᱟᱸᱜ᱾ ᱢᱮᱞᱟ ᱨᱮᱢᱟ ᱧᱮᱞ ᱠᱮᱜᱼᱟ ᱯᱮ, ᱢᱮᱞᱟ ᱠᱷᱚᱱ ᱫᱟᱬᱟ ᱵᱟᱲᱟ ᱠᱟᱛᱮ, ᱨᱩᱣᱟᱹᱲ ᱠᱟᱛᱮ, ᱱᱚᱜᱼᱚᱭ ᱤᱧᱟᱹᱜ ᱪᱚᱸᱫᱟ ᱵᱟᱥᱟᱝ ᱠᱚ ᱠᱚᱢᱯᱞᱤᱴ, ᱟᱨ ᱠᱟᱹᱴᱤᱡ ᱪᱩᱞᱩᱝ ᱵᱟᱹᱴᱤ ᱠᱚ ᱛᱟᱦᱮᱸ ᱞᱮᱱᱟ, ᱚᱱᱟ ᱠᱚ ᱜᱟᱥᱟᱣ ᱵᱟᱲᱟ ᱠᱮᱜ᱾ ᱚᱲᱟᱜ ᱨᱮᱱᱟᱜ ᱠᱟᱹᱢᱤ ᱢᱟ ᱯᱩᱨᱟᱹ ᱫᱩᱢᱦᱟᱹ ᱠᱟᱱᱟ, ᱢᱟᱱᱮ ᱟᱨ ᱟᱞᱚᱯᱮ ᱞᱟᱹᱭᱟ, ᱢᱤᱫᱴᱟᱝ ᱠᱟᱹᱢᱤ ᱦᱚᱸ ᱴᱷᱤᱠ ᱢᱚᱛᱚ ᱵᱟᱝ ᱫᱟᱲᱮᱭᱟᱜ ᱠᱟᱹᱱᱟᱹᱧ᱾ ᱟᱨ ᱱᱚᱜᱼᱚᱭ ᱱᱩᱭ ᱦᱚᱸ ᱢᱤᱫᱴᱟᱝ ᱠᱟᱹᱢᱤ ᱨᱮ ᱫᱩᱲᱩᱵ ᱟᱠᱟᱱᱟᱭ, ᱪᱮᱫ ᱠᱟᱹᱢᱤ ᱠᱚᱨᱟᱣᱮᱫᱼᱟᱭ? ᱦᱩᱭᱮᱱ ᱛᱟᱢᱟ ᱠᱟᱹᱢᱤ? ᱦᱩᱭᱱᱟ ᱠᱟᱹᱢᱤ? ᱟᱨ ᱠᱟᱹᱴᱤᱡ ᱪᱩᱞᱩᱝ᱾ ᱱᱤᱛᱚᱜ ᱟᱹᱰᱤ ᱪᱟᱯ ᱨᱮ ᱢᱮᱱᱟᱜ ᱞᱮᱭᱟ᱾ ᱱᱤᱛᱚᱜ ᱟᱹᱰᱤ ᱪᱟᱯ ᱨᱮ ᱢᱮᱱᱟᱜ ᱞᱮᱭᱟ᱾ ᱳᱭᱮᱥᱴ ᱵᱮᱝᱜᱚᱞ ᱨᱮᱢᱟ ᱵᱟᱰᱟᱭ ᱜᱮᱭᱟ ᱯᱮ, SIR ᱦᱩᱭᱩᱜ ᱠᱟᱱ ᱛᱟᱦᱮᱱᱟ, ᱚᱸᱰᱮ ᱢᱟᱱᱮ ᱚᱞᱢᱳᱥᱴ ᱪᱟᱵᱟ ᱟᱠᱟᱱᱟ᱾ ᱟᱨ ᱱᱚᱜᱼᱚᱭ ᱱᱤᱛᱚᱜ ᱩᱲᱤᱥᱥᱟ ᱨᱮ ᱮᱛᱚᱦᱚᱵ ᱟᱠᱟᱱᱟ SIR᱾ ᱛᱚ ᱤᱧᱟᱹᱜ ᱟᱨ ᱤᱧᱤᱡ ᱡᱮ ᱧᱟᱛᱟᱧ ᱮᱨᱟ ᱢᱮᱱᱟᱭᱟ, ᱟᱹᱞᱤᱧ ᱵᱟᱱᱟ ᱦᱚᱲᱟᱜ ᱜᱮ ᱠᱷᱚᱡ ᱟᱠᱟᱫ ᱠᱚ, ᱟᱨ ᱱᱩᱠᱩᱣᱟᱜ ᱫᱚ ᱵᱟᱠᱚ ᱠᱷᱚᱡ ᱟᱠᱟᱫ ᱠᱚ᱾ ᱵᱟᱥ, ᱤᱧᱟᱹᱜ ᱱᱤᱛᱚᱜ ᱞᱟᱹᱭᱮᱫᱼᱟ ᱠᱚ 2002 ᱥᱟᱞ ᱨᱮᱱᱟᱜ, ᱢᱟᱱᱮ ᱤᱧ ᱵᱟᱵᱟᱣᱟᱜ ᱵᱷᱳᱴᱟᱨ ᱞᱤᱥᱴ ᱨᱮᱱᱟᱜ ᱡᱷᱚᱛᱚ ᱠᱤᱪᱷᱤ ᱰᱚᱠᱩᱢᱮᱱᱴᱥ ᱮᱢ ᱟᱨᱠᱤ, ᱡᱷᱚᱛᱚ ᱰᱤᱴᱮᱞᱥ᱾ ᱟᱨ ᱤᱧ ᱵᱟᱵᱟ ᱢᱟ 2002 ᱥᱟᱞᱮ ᱵᱷᱳᱴ ᱜᱮ ᱵᱟᱭ ᱮᱢ ᱟᱠᱟᱫᱟ᱾ ᱪᱮᱫ ᱦᱩᱭᱩᱜᱼᱟ ᱥᱳᱱᱟ? ᱵᱟᱝᱞᱟᱫᱮᱥ ᱪᱟᱞᱟᱣ᱾ ᱟᱢ ᱫᱚ ᱟᱹᱰᱤ ᱨᱟᱹᱥᱠᱟᱹ ᱨᱮ ᱢᱮᱱᱟᱜ ᱢᱮᱭᱟ ᱵᱟᱝ? ᱦᱮᱸ, ᱤᱧ ᱴᱮᱱᱥᱚᱱ ᱨᱮ ᱧᱩᱨ ᱮᱱᱟᱹᱧ, ᱟᱢ ᱫᱚ ᱨᱟᱹᱥᱠᱟᱹ ᱨᱮ ᱢᱮᱱᱟᱜ ᱢᱮᱭᱟ᱾ ᱛᱚ ᱚᱱᱟᱜᱮ ᱱᱤᱛᱚᱜ ᱪᱮᱥᱴᱟ ᱪᱟᱹᱞᱩ ᱠᱟᱱᱟ, ᱧᱮᱞᱮᱫᱼᱟ ᱞᱮ ᱱᱟᱦᱟᱜ ᱱᱚᱣᱟ ᱨᱮᱱᱟᱜ ᱥᱚᱞᱤᱭᱩᱥᱚᱱ ᱪᱮᱫ ᱩᱰᱩᱠᱚᱜ ᱠᱟᱱᱟ᱾ ᱟᱨ ᱤᱧ ᱦᱟᱲᱟᱢ ᱮᱢ ᱫᱚ ᱮᱢ ᱞᱮᱫᱼᱟᱭ ᱡᱮ, ᱤᱧ ᱦᱟᱲᱟᱢᱟᱜ ᱦᱚᱸ ᱟᱹᱰᱤ ᱜᱟᱱ ᱠᱤᱪᱷᱩ ᱜᱚᱱᱰᱚᱜᱳᱞ ᱨᱮ ᱢᱮᱱᱟᱜᱼᱟ᱾ ᱛᱚ ᱚᱱᱟᱜᱮ ᱱᱤᱛᱚᱜ ᱤᱧ ᱵᱟᱵᱟ ᱛᱟᱠᱚ, ᱤᱧ ᱵᱷᱟᱭ ᱛᱟᱠᱚ ᱪᱮᱠᱟ ᱯᱷᱨᱚᱢ ᱠᱚ ᱯᱷᱤᱞᱟᱯ ᱞᱮᱜᱼᱟ ᱠᱚ, ᱩᱱᱠᱩᱣᱟᱜ ᱫᱚ ᱦᱩᱭᱮᱱ ᱛᱟᱠᱚᱣᱟ ᱥᱟᱠᱥᱮᱥ᱾ ᱛᱚ ᱚᱱᱟᱜᱮ ᱩᱱᱠᱩ ᱥᱟᱞᱟᱜ ᱰᱤᱥᱠᱟᱥ ᱠᱟᱛᱮ, ᱠᱩᱞᱤ ᱵᱟᱲᱟ ᱠᱟᱛᱮ ᱟᱨ ᱱᱩᱭᱟᱜ ᱜᱮ ᱵᱟᱝ ᱦᱩᱭᱩᱜ ᱠᱟᱱᱟ, ᱩᱱᱠᱩᱣᱟᱜ ᱫᱚ ᱦᱩᱭᱱᱟ, ᱩᱱᱠᱩ ᱛᱟᱦᱮᱱᱟ ᱠᱚ, ᱟᱞᱮ ᱦᱚᱸ ᱛᱟᱦᱮᱱᱟᱞᱮ, ᱱᱩᱭ ᱜᱮ ᱵᱟᱝ ᱟᱫᱚ ᱦᱩᱭᱩᱜ ᱠᱟᱱᱟ᱾ ᱤᱧᱟᱹᱜ ᱢᱟ ᱮᱢᱱᱤ ᱛᱮ ᱜᱚᱱᱰᱚᱜᱳᱞ ᱮᱱᱟ, ᱩᱲᱤᱥᱥᱟ ᱠᱷᱚᱱ, ᱢᱟᱱᱮ ᱳᱭᱮᱥᱴ ᱵᱮᱝᱜᱚᱞ ᱠᱷᱚᱱ ᱩᱲᱤᱥᱥᱟ ᱦᱮᱡ ᱠᱟᱹᱱᱟᱹᱧ, ᱚᱱᱟ ᱵᱷᱤᱛᱨᱤ ᱟᱵᱟᱨ ᱤᱧ ᱵᱟᱵᱟ ᱵᱷᱳᱴ ᱵᱟᱭ ᱮᱢ ᱟᱠᱟᱫ, ᱚᱱᱟ ᱵᱷᱤᱛᱨᱤ ᱤᱧ ᱫᱟᱫᱩᱣᱟᱜ ᱡᱚᱛᱚ ᱜᱚᱱᱰᱚᱜᱳᱞ᱾ ᱟᱨ ᱱᱤᱛᱚᱜ ᱤᱧ ᱢᱟᱱᱮ ᱢᱚᱱᱮ ᱢᱚᱱᱮ ᱵᱷᱟᱹᱵᱤ ᱤᱧ, ᱢᱟᱱᱮ ᱤᱧ ᱫᱟᱫᱩ ᱫᱚ 2016 ᱥᱟᱞ ᱨᱮ ᱵᱚᱸᱜᱟ ᱛᱟᱞᱟ ᱟᱠᱟᱱᱟᱭ᱾ ᱱᱤᱛᱚᱜ ᱩᱱᱤ ᱫᱟᱫᱩᱣᱟᱜ ᱡᱷᱚᱛᱚ ᱰᱤᱴᱮᱞᱥ ᱱᱤᱛᱚᱜ ᱯᱟᱱᱛᱮ ᱪᱷᱩᱴᱟᱹᱣ ᱠᱟᱱᱟ᱾ ᱩᱱᱤ ᱫᱟᱫᱩᱣᱟᱜ ᱪᱮᱛᱟᱱ ᱠᱷᱚᱱ ᱞᱟᱹᱭᱟᱭ ᱡᱮ ᱩᱱᱟᱹᱜ ᱫᱤᱱ ᱯᱚᱨ ᱩᱭᱦᱟᱹᱨ ᱟᱠᱟᱫᱤᱧᱟ ᱱᱟ? ᱛᱟᱭ ᱱᱟ? ᱢᱟᱱᱮ ᱛᱚᱠᱷᱚᱱ ᱦᱩᱰᱤᱧ ᱛᱟᱦᱮᱸ ᱞᱮᱱᱟᱞᱮ, ᱚᱱᱟ ᱴᱟᱭᱤᱢ ᱨᱮ ᱫᱟᱫᱩ ᱜᱚᱛᱚ ᱞᱮᱱᱟᱭ᱾ ᱛᱚ ᱱᱤᱛᱚᱜ ᱫᱟᱫᱩ ᱦᱚᱸ ᱪᱮᱛᱟᱱ ᱠᱷᱚᱱ ᱠᱚᱭᱚᱜ ᱟᱞᱮ, ᱪᱮᱞᱮ ᱩᱱᱟᱹᱜ ᱫᱤᱱ ᱯᱚᱨᱮ ᱩᱭᱦᱟᱹᱨ ᱟᱠᱟᱫ ᱞᱮᱭᱟᱢ ᱛᱚ? ᱪᱮᱫ ᱥᱤᱥᱴᱮᱢ ᱠᱚ ᱟᱹᱜᱩ ᱟᱠᱟᱫᱟ ᱠᱚ᱾ ᱛᱚ ᱦᱳᱭ, ᱯᱷᱨᱚᱢ ᱠᱚ ᱯᱷᱤᱞᱟᱯ ᱵᱟᱲᱟ ᱠᱟᱛᱮ ᱱᱤᱛᱚᱜ ᱡᱚᱢ ᱵᱟᱲᱟ ᱠᱚ ᱦᱩᱭᱩᱜᱼᱟ᱾ ᱟᱨ ᱱᱚᱣᱟ ᱧᱮᱞ ᱛᱟᱵᱚᱱ ᱯᱮ ᱱᱤᱭᱟᱹ ᱚᱵᱚᱥᱛᱷᱟ, ᱦᱟᱱᱮ ᱧᱩ ᱞᱟᱹᱜᱤᱫ ᱫᱟᱜ ᱮᱢ ᱞᱮᱫᱤᱧ, ᱟᱨ ᱤᱧ ᱡᱮᱦᱮᱛᱩ ᱟᱯᱮ ᱥᱟᱞᱟᱜ ᱨᱚᱯᱚᱲ ᱠᱟᱹᱱᱟᱹᱧ, ᱚᱱᱟ ᱨᱮᱱᱟᱜ ᱯᱷᱟᱭᱫᱟ ᱪᱮᱠᱟ ᱩᱴᱷᱟᱹᱜᱼᱟ ᱧᱮᱞ ᱛᱟᱵᱚᱱ ᱢᱮ᱾ ᱪᱮᱠᱟ ᱫᱟᱜ ᱛᱮ ᱱᱤᱛᱚᱜ ᱠᱷᱮᱞᱮᱜᱼᱟ᱾ ᱟᱡ ᱢᱟ ᱚᱫᱟᱜ ᱠᱟᱱᱟ, ᱤᱧ ᱦᱚᱸ ᱚᱫᱟᱧ ᱠᱟᱱᱟᱭ᱾ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱞᱤᱧ ᱱᱟᱦᱟᱜ᱾ ᱱᱤᱛᱚᱜ ᱡᱚᱢ ᱵᱟᱲᱟ ᱠᱟᱛᱮ ᱡᱟᱹᱯᱤᱫ ᱟᱹᱞᱤᱧ ᱱᱟᱦᱟᱜ, ᱟᱨ ᱱᱩᱭ ᱫᱚ ᱡᱚᱢ ᱵᱟᱲᱟ ᱠᱟᱛᱮ ᱚᱞᱨᱮᱰᱤ, ᱱᱩᱭᱟᱜ ᱡᱚᱢ ᱵᱟᱲᱟ ᱠᱚᱢᱯᱞᱤᱴ, ᱱᱤᱛᱚᱜ ᱡᱟᱹᱯᱤᱫ ᱞᱟᱹᱜᱤᱫ ᱱᱟᱦᱟᱜ᱾ ᱛᱚ ᱪᱚᱞᱚ, ᱫᱮᱠᱷᱟᱣ ᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱟᱯᱮ ᱠᱚᱣᱟᱜ SIR ᱨᱮᱱᱟᱜ ᱪᱮᱫ ᱠᱟ ᱦᱩᱭᱩᱜ ᱠᱟᱱᱟ, ᱟᱯᱮᱭᱟᱜ ᱪᱮᱫ ᱥᱤᱪᱩᱭᱮᱥᱚᱱ, ᱪᱮᱠᱟ ᱠᱚᱱᱰᱤᱥᱚᱱ, ᱠᱚᱢᱮᱱᱴ ᱨᱮ ᱠᱟᱹᱴᱤᱡ ᱞᱟᱹᱭ ᱛᱟᱵᱚᱱ ᱯᱮ᱾ ᱤᱧ ᱮᱠᱞᱟ ᱜᱮ ᱢᱮᱱᱟᱹᱧ ᱥᱮ ᱟᱯᱮ ᱦᱚᱸ ᱤᱧ ᱞᱮᱠᱟ ᱥᱤᱪᱩᱭᱮᱥᱚᱱ ᱨᱮ ᱢᱮᱱᱟᱜ ᱯᱮᱭᱟ? ᱛᱚ ᱪᱚᱞᱚ, ᱴᱟᱴᱟ, ᱥᱟᱹᱜᱩᱱ ᱧᱤᱫᱟᱹ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱥᱟᱹᱜᱩᱱ ᱧᱤᱫᱟᱹ᱾ ᱟᱡ ᱫᱚ ᱟᱹᱰᱤ ᱨᱟᱹᱥᱠᱟᱹ ᱨᱮ ᱢᱮᱱᱟᱭᱟ, ᱟᱡᱟᱜ ᱢᱟ ᱡᱚᱛᱚ ᱴᱷᱤᱠ ᱴᱷᱟᱠ ᱜᱮᱭᱟ᱾ ᱟᱨᱮ, ᱤᱧ ᱦᱟᱲᱟᱢ ᱯᱩᱨᱟᱹ ᱮᱠᱴᱤᱵᱷ ᱛᱟᱦᱮᱸ ᱞᱮᱱᱟᱭ ᱥᱮ᱾ ᱫᱮᱠᱷᱤ ᱪᱮᱫ ᱦᱩᱭᱩᱜ ᱠᱟᱱᱟ ᱱᱟᱦᱟᱜ, ᱱᱮᱠᱥᱴ ᱵᱷᱤᱰᱤᱭᱳ ᱨᱮ ᱞᱟᱹᱭ ᱟᱯᱮᱭᱟᱹᱧ ᱱᱟᱦᱟᱜ ᱪᱮᱫ ᱠᱚ ᱦᱩᱭᱩᱜ ᱠᱟᱱᱟ᱾ ᱪᱚᱞᱚ, ᱴᱟᱴᱟ, ᱵᱟᱭ ᱵᱟᱭ᱾